ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱛᱚ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱡᱟᱦᱟᱸᱭ ᱟᱵᱚᱨᱮᱱ ᱥᱟᱹᱨᱤ ᱥᱟᱱᱛᱟᱲ ᱱᱤᱭᱩᱡᱽ ᱡᱟᱦᱟᱸᱭ ᱪᱟᱞᱟᱣᱮᱫ ᱛᱟᱵᱚᱱ ᱛᱟᱦᱮᱸᱫ, ᱥᱟᱹᱨᱤ ᱥᱟᱱᱛᱟᱲ ᱱᱤᱭᱩᱡᱽ ᱨᱮᱱ ᱳᱱᱟᱨ ᱡᱟᱦᱟᱸᱭ ᱛᱟᱦᱮᱸ ᱠᱟᱱ ᱛᱟᱵᱚᱱᱟᱭ, ᱟᱵᱚᱨᱮᱱ ᱢᱚᱱᱳᱡᱽ ᱦᱮᱢᱵᱨᱚᱢ ᱜᱚᱢᱠᱮ ᱛᱟᱹᱠᱤᱱ ᱡᱟᱦᱟᱸᱭ ᱠᱤᱱ ᱛᱟᱦᱮᱸ ᱠᱟᱱ, ᱛᱚ ᱩᱱᱠᱤᱱ ᱠᱤᱱ ᱵᱚᱸᱜᱟ ᱛᱟᱞᱟᱭᱮᱱᱟ ᱢᱮᱱ ᱫᱟᱠᱚ᱾ ᱛᱚ ᱪᱚᱞᱚ ᱛᱟᱦᱚᱞᱮ ᱚᱱᱟ ᱠᱚ ᱱᱤᱭᱮ ᱵᱚᱱ ᱜᱟᱯᱟᱞᱢᱟᱨᱟᱜᱼᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱢᱚᱱᱳᱡᱽ ᱦᱮᱢᱵᱨᱚᱢ ᱜᱚᱢᱠᱮ ᱟᱹᱰᱤ ᱱᱟᱯᱟᱭ ᱦᱚᱲ ᱜᱮ ᱛᱟᱦᱮᱸ ᱠᱟᱱᱟᱭ᱾ ᱠᱟᱨᱚᱱ ᱫᱚ ᱦᱩᱭᱩᱜ ᱠᱟᱱᱟ, ᱨᱚᱲ ᱠᱚᱫᱚ ᱴᱷᱤᱠ ᱴᱷᱟᱠ ᱜᱮ ᱢᱮᱱᱟ, ᱡᱚᱛᱚ ᱦᱚᱲ ᱜᱮᱵᱚᱱ ᱵᱷᱟᱜᱮ ᱜᱮᱭᱟ, ᱚᱠᱚᱭ ᱦᱚᱲ ᱦᱚᱸ ᱵᱟᱝ ᱠᱚ ᱵᱟᱹᱲᱤᱡᱼᱟ, ᱱᱤᱭᱟᱹᱜᱤᱧ ᱢᱮᱱᱟ᱾ ᱛᱚ ᱥᱟᱱᱟᱢ ᱦᱚᱲ ᱜᱮᱵᱚᱱ ᱵᱷᱟᱜᱮ ᱜᱮᱭᱟ, ᱦᱤᱝᱥᱟᱹ ᱦᱤᱝᱥᱤ ᱨᱟᱹᱜᱤ ᱟᱹᱲᱤᱥ ᱞᱳᱵᱷ ᱞᱟᱞᱚᱪ ᱠᱟᱛᱮ ᱞᱟᱵᱷ ᱫᱚ ᱪᱮᱫ ᱛᱟᱵᱚᱱ? ᱫᱷᱚᱱ ᱫᱚᱣᱞᱚᱛ ᱴᱟᱠᱟ ᱯᱚᱭᱥᱟ ᱫᱚ ᱢᱟᱹᱱᱢᱤ ᱡᱤᱭᱚᱱ ᱨᱮᱜᱮ ᱵᱚᱸᱜᱟ ᱛᱟᱞᱟ ᱠᱟᱛᱮ ᱫᱚ ᱵᱟᱢ ᱤᱫᱤ ᱛᱚᱨᱟᱭᱟ ᱛᱚ ᱚᱠᱚᱭ ᱦᱚᱸ᱾ ᱛᱟᱦᱚᱞᱮ ᱦᱤᱝᱥᱟᱹ ᱦᱤᱝᱥᱤ ᱨᱟᱹᱜᱤ ᱟᱹᱲᱤᱥ ᱠᱟᱛᱮ ᱪᱮᱫ ᱞᱟᱵᱷ ᱛᱟᱢ? ᱵᱟᱨ ᱯᱮ ᱫᱤᱱ ᱞᱟᱹᱜᱤᱫ ᱱᱚᱣᱟ ᱫᱩᱱᱤᱭᱟᱹ ᱫᱷᱟᱹᱨᱛᱤ ᱨᱮ ᱚᱵᱷᱤᱱᱚᱭ ᱵᱟᱲᱟᱭ ᱫᱟᱢ᱾ ᱛᱚ ᱚᱱᱟᱜᱤᱧ ᱢᱮᱱᱟ, ᱚᱠᱚᱭ ᱦᱚᱸ ᱚᱱᱠᱟ ᱠᱷᱟᱹᱯᱟᱹᱨᱤ ᱛᱟᱯᱟᱢ ᱦᱤᱝᱥᱟᱹ ᱦᱤᱝᱥᱤ ᱨᱟᱹᱜᱤ ᱟᱹᱲᱤᱥ ᱵᱟᱝᱵᱚᱱ ᱫᱚᱦᱚᱭᱟ᱾ ᱡᱟᱦᱟᱸᱭ ᱡᱟᱦᱟᱸ ᱞᱮᱠᱟ ᱜᱮ ᱵᱮᱵᱚᱦᱟᱨ ᱠᱟᱜ, ᱱᱤᱡᱮᱨᱟᱜ ᱵᱮᱵᱚᱦᱟᱨ ᱴᱷᱤᱠ ᱫᱚᱦᱚᱭ ᱦᱩᱭᱩᱜᱼᱟ᱾ ᱛᱚ ᱚᱱᱠᱟᱜᱮ ᱟᱵᱚᱨᱮᱱ ᱢᱚᱱᱳᱡᱽ ᱦᱮᱢᱵᱨᱚᱢ ᱜᱚᱢᱠᱮ ᱦᱚᱸ ᱟᱵᱚ ᱵᱟᱹᱜᱤ ᱛᱮ ᱥᱮᱱ ᱮᱱ ᱛᱟᱵᱚᱱᱟ᱾ ᱟᱵᱚ ᱢᱟᱱᱮ ᱟᱸᱡᱚᱢ ᱠᱟᱛᱮ ᱢᱟᱱᱮ ᱪᱮᱫ ᱞᱮᱠᱟ ᱪᱚ ᱵᱩᱡᱷᱟᱹᱜ ᱠᱟᱱᱟ, ᱢᱟᱱᱮ ᱢᱮᱱᱟᱭ ᱜᱮᱭᱟ ᱚᱱᱮ ᱚᱱᱠᱟ ᱵᱩᱡᱷᱟᱹᱜ ᱠᱟᱱᱟ, ᱢᱟᱱᱮ ᱠᱷᱟᱨᱟᱯ ᱜᱮ ᱵᱩᱡᱷᱟᱹᱜ ᱠᱟᱱᱟ᱾ ᱛᱚ ᱯᱷᱳᱱ ᱛᱮ ᱜᱟᱞᱢᱟᱨᱟᱣ ᱦᱩᱭ ᱞᱮᱱᱟ ᱠᱤᱪᱷᱩ ᱫᱤᱱ ᱞᱟᱦᱟ ᱜᱮ, ᱵᱟᱨ ᱯᱮ ᱫᱤᱱ ᱞᱟᱦᱟ ᱜᱮ ᱜᱟᱞᱢᱟᱨᱟᱣ ᱦᱩᱭ ᱞᱮᱱᱟ ᱯᱷᱳᱱ ᱛᱮ, ᱯᱷᱳᱱ ᱞᱟᱜ ᱛᱟᱦᱮᱸᱫ ᱢᱚᱱᱳᱡᱽ ᱜᱚᱢᱠᱮ, ᱯᱷᱳᱱ ᱞᱟᱜ ᱛᱟᱦᱮᱸᱫ ᱠᱤᱱ᱾ ᱛᱚ ᱜᱟᱞᱢᱟᱨᱟᱣ ᱠᱚᱦᱚᱸ ᱦᱩᱭᱱᱟ, ᱜᱟᱞᱢᱟᱨᱟᱣ ᱠᱚᱦᱚᱸ ᱢᱟᱱᱮ ᱟᱹᱰᱤ ᱠᱤᱪᱷᱩ ᱞᱤᱧ ᱜᱟᱞᱢᱟᱨᱟᱣ ᱠᱮᱫ ᱜᱮᱭᱟ᱾ ᱜᱟᱞᱢᱟᱨᱟᱣ ᱫᱚ ᱢᱟᱱᱮ ᱞᱟᱭᱤᱵᱷ ᱨᱮ ᱦᱮᱡ ᱮ ᱢᱮᱱᱮᱫ ᱛᱟᱦᱮᱸᱫ ᱡᱮ ᱞᱟᱭᱤᱵᱷ ᱨᱮᱞᱟᱝ ᱦᱤᱡᱩᱜᱼᱟ, ᱟᱹᱜᱩ ᱢᱮᱭᱟᱞᱟᱝ᱾ ᱛᱚ ᱚᱱᱠᱟ ᱠᱟᱛᱮ ᱟᱫᱚ ᱴᱟᱴᱠᱟ ᱜᱮ ᱠᱷᱚᱵᱚᱨ ᱧᱟᱢ ᱮᱱᱟ ᱡᱮ ᱟᱵᱚ ᱫᱷᱟᱹᱨᱛᱤ ᱨᱮ ᱵᱟᱹᱱᱩᱭᱟ ᱢᱚᱱᱳᱡᱽ ᱦᱮᱢᱵᱨᱚᱢ ᱜᱚᱢᱠᱮ᱾ ᱟᱹᱰᱤ ᱠᱷᱟᱨᱟᱯ ᱵᱩᱡᱷᱟᱹᱜ ᱠᱟᱱᱟ᱾ ᱛᱚ ᱚᱱᱟᱜᱤᱧ ᱢᱮᱱᱫᱟ ᱡᱮ ᱟᱞᱚᱵᱚᱱ ᱦᱤᱝᱥᱟᱹ ᱦᱤᱝᱥᱤ ᱨᱟᱹᱜᱤ ᱟᱹᱲᱤᱥ ᱞᱳᱵᱷ ᱞᱟᱞᱚᱪ ᱵᱟᱝᱵᱚᱱ ᱫᱚᱦᱚᱭᱟ ᱟᱵᱚ ᱛᱟᱞᱟᱨᱮ᱾ ᱥᱟᱱᱟᱢ ᱦᱚᱲ ᱜᱮ ᱡᱩᱢᱤᱫ ᱠᱟᱛᱮ ᱵᱚᱱ ᱛᱟᱦᱮᱱᱟ᱾ ᱡᱚᱛ ᱜᱷᱟᱹᱲᱤᱡ ᱢᱮᱱᱟᱜ ᱵᱚᱱᱟ, ᱛᱚᱛ ᱜᱷᱟᱹᱲᱤᱡ ᱜᱮ ᱥᱩᱠ ᱨᱮᱵᱚᱱ, ᱨᱟᱹᱥᱠᱟᱹ ᱨᱮ ᱛᱟᱦᱮᱸ ᱨᱮᱱᱟᱜ ᱵᱚᱱ ᱨᱤᱠᱟᱹᱭ ᱢᱟ᱾ ᱡᱚᱛᱚ ᱜᱷᱟᱹᱲᱤᱡ ᱥᱚᱢᱚᱭ ᱵᱚᱱ ᱧᱟᱢ ᱮᱫᱟ, ᱩᱱ ᱜᱷᱟᱹᱲᱤᱡ ᱜᱮ ᱤᱱᱡᱚᱭ ᱨᱮ ᱛᱟᱦᱮᱱ ᱨᱮᱱᱟᱜ ᱵᱚᱱ ᱪᱮᱥᱴᱟᱭ ᱢᱟ᱾ ᱯᱷᱟᱞᱛᱩ ᱯᱷᱟᱞᱛᱩ ᱨᱟᱹᱜᱤ ᱟᱹᱲᱤᱥ, ᱦᱤᱝᱥᱟᱹ ᱦᱤᱝᱥᱤ, ᱞᱳᱵᱷ ᱞᱟᱞᱚᱪ ᱠᱟᱛᱮ ᱫᱚ ᱴᱟᱭᱤᱢ ᱵᱟᱵᱚᱱ ᱱᱚᱥᱴᱚᱭ ᱢᱟ᱾ ᱡᱚᱛᱚ ᱴᱩᱠᱩ ᱜᱮ ᱥᱚᱢᱚᱭ ᱧᱟᱢᱚᱜ ᱠᱟᱱᱟ, ᱵᱷᱟᱞᱮ ᱠᱤᱪᱷᱩ ᱜᱮ ᱪᱤᱱᱛᱟᱹ ᱵᱷᱟᱵᱽᱱᱟ ᱵᱚᱱ ᱫᱚᱦᱚᱭ ᱢᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱢᱚᱱᱳᱡᱽ ᱦᱮᱢᱵᱨᱚᱢ ᱜᱚᱢᱠᱮ ᱛᱟᱹᱠᱤᱱ ᱵᱚᱸᱜᱟ ᱫᱤᱥᱚᱢ ᱠᱤᱱ ᱥᱮᱱ ᱮᱱᱟ, ᱱᱟᱭᱛᱮ ᱱᱟᱯᱟᱭ ᱛᱮ ᱡᱮᱢᱚᱱ ᱠᱤᱱ ᱥᱮᱱᱚᱜ ᱢᱟ, ᱚᱱᱟᱜᱮ ᱠᱷᱚᱡᱚᱜ ᱦᱩᱭᱩᱜ ᱠᱟᱱᱟ᱾ ᱛᱚ ᱟᱫᱚ ᱪᱮᱫ ᱮᱢ ᱞᱟᱹᱭ ᱫᱟᱲᱮᱭᱟᱜᱼᱟ ᱟᱫᱚ? ᱛᱚ ᱥᱟᱱᱟᱢ ᱦᱚᱲ ᱜᱮ ᱱᱮᱦᱚᱨᱚᱜ ᱛᱟᱵᱚᱱ ᱯᱮ, ᱱᱟᱭᱛᱮ ᱱᱟᱯᱟᱭ ᱛᱮ ᱡᱮᱢᱚᱱ ᱛᱟᱦᱮᱱ ᱢᱟᱱ ᱢᱚᱱᱳᱡᱽ ᱦᱮᱢᱵᱨᱚᱢ ᱜᱚᱢᱠᱮ ᱛᱟᱹᱠᱤᱱ, ᱱᱟᱯᱟᱭ ᱛᱮᱠᱤᱱ ᱛᱟᱦᱮᱱ ᱢᱟᱱ᱾ ᱛᱚ ᱪᱚᱞᱚ ᱛᱟᱦᱚᱞᱮ, ᱟᱹᱞᱤᱧ ᱡᱟᱦᱟᱸ ᱠᱚᱞᱤᱧ ᱜᱟᱞᱢᱟᱨᱟᱣ ᱞᱮᱫ ᱛᱟᱦᱮᱸᱫ, ᱚᱱᱟ ᱠᱚ ᱪᱚᱞᱚ ᱛᱟᱦᱚᱞᱮ ᱵᱚᱱ ᱟᱸᱡᱚᱢ ᱞᱮᱜᱮ᱾ ᱦᱮᱞᱳ᱾ ᱚᱠᱟ ᱥᱮᱫ ᱨᱮ ᱵᱚᱭᱦᱟ? ᱡᱚᱦᱟᱨ ᱜᱮ, ᱚᱲᱟᱜ ᱨᱮ᱾ ᱚᱲᱟᱜ ᱨᱮ? ᱦᱮᱸ, ᱟᱵᱮᱱ ᱫᱚ? ᱤᱧ ᱦᱚᱸ ᱚᱲᱟᱜ ᱨᱮᱜᱮ᱾ ᱚ, ᱫᱟᱠᱟ ᱵᱮᱱ ᱡᱚᱢ ᱮᱫᱟ ᱥᱮ ᱪᱮᱫ? ᱫᱟᱠᱟ ᱫᱚ ᱵᱟᱝ, ᱯᱤᱴᱷᱟᱹ᱾ ᱯᱤᱴᱷᱟᱹ? ᱦᱳᱭ, ᱥᱮᱛᱟᱜ ᱨᱮ? ᱦᱳᱭ᱾ ᱚ, ᱱᱟᱯᱟᱭ ᱜᱮᱛᱚ? ᱦᱩᱸ, ᱱᱟᱯᱟᱭ ᱜᱮ᱾ ᱟᱫᱚ ᱟᱢᱟᱜ ᱱᱟᱢᱵᱟᱨᱤᱧ ᱯᱟᱸᱡᱟ ᱧᱟᱢ ᱠᱮᱫ ᱛᱮ ᱟᱫᱚᱧ ᱯᱷᱳᱱ ᱠᱮᱫᱟ᱾ ᱚ᱾ ᱟᱢᱟᱜ ᱪᱮᱱᱮᱞ ᱨᱮᱛᱚ ᱵᱟᱹᱱᱩᱜ ᱜᱮᱭᱟ, ᱮᱴᱟᱜ ᱪᱮᱱᱮᱞ ᱠᱷᱚᱱᱤᱧ ᱡᱚᱜᱟᱲ ᱠᱮᱫᱟ᱾ ᱚ᱾ ᱡᱟᱦᱟᱸ ᱫᱚ ᱥᱟᱹᱨᱤ ᱫᱷᱚᱨᱚᱢ ᱠᱩᱱᱟᱹᱢᱤ᱾ ᱚ᱾ ᱚ, ᱦᱮᱸ ᱛᱚ, ᱟᱵᱮᱱᱟᱜ ᱵᱷᱤᱰᱤᱭᱳ ᱠᱚᱞᱤᱧ ᱧᱮᱞ ᱵᱟᱲᱟᱭ ᱜᱮᱭᱟ᱾ ᱟᱪᱪᱷᱟ, ᱟᱪᱪᱷᱟ᱾ ᱥᱚᱵ ᱫᱤᱱ ᱞᱮᱠᱟ ᱜᱮ᱾ ᱵᱷᱟᱜᱮ ᱜᱮ ᱦᱤᱡᱩᱜᱼᱟ, ᱦᱮᱸ? ᱱᱤᱛᱚᱜ ᱫᱚ ᱛᱟᱦᱞᱮ ᱴᱨᱩ ᱠᱚᱞᱟᱨ ᱛᱮᱢ ᱧᱮᱞ ᱠᱮᱫᱟ ᱪᱮ? ᱦᱮᱸ, ᱴᱨᱩ ᱠᱚᱞᱟᱨ ᱛᱮ ᱧᱮᱞ ᱦᱩᱭᱱᱟ᱾ ᱪᱮᱫ ᱧᱩᱛᱩᱢ ᱨᱟᱠᱟᱵᱚᱜ ᱠᱟᱱᱟ? ᱥᱟᱹᱨᱤ ᱥᱟᱱᱛᱟᱲ ᱱᱤᱭᱩᱡᱽ᱾ ᱟᱪᱪᱷᱟ, ᱟᱪᱪᱷᱟ᱾ ᱚᱱᱟᱜᱮ᱾ ᱚ᱾ ᱟᱫᱚ ᱚᱱᱟᱜᱮ ᱟᱫᱚ ᱯᱷᱳᱱ ᱦᱩᱭᱱᱟ, ᱟᱫᱚ ᱵᱟᱹᱧ ᱠᱚᱱᱯᱷᱟᱨᱢᱚᱜ ᱠᱟᱱ ᱛᱟᱦᱮᱱᱟ ᱟᱢ ᱫᱚ ᱚᱠᱟ ᱤᱭᱟᱹ ᱞᱮᱵᱮᱞ ᱛᱮ ᱵᱷᱤᱰᱤᱭᱳᱢ ᱵᱮᱱᱟᱣᱟ ᱥᱮ ᱚᱠᱟᱴᱟᱜ ᱥᱟᱯᱳᱨᱴ ᱛᱮᱢ ᱵᱮᱱᱟᱣ ᱛᱟᱦᱮᱱᱟ, ᱵᱟᱹᱧ ᱠᱚᱱᱯᱷᱟᱨᱢᱚᱜ ᱠᱟᱱ ᱛᱟᱦᱮᱱᱟ᱾ ᱟᱫᱚ ᱟᱢᱟᱜ ᱟᱨ ᱢᱤᱫᱴᱟᱝ ᱚᱱᱟ ᱪᱮᱱᱮᱞ ᱤᱧ ᱧᱮᱞ ᱠᱮᱫ ᱫᱚ, ᱦᱮᱸ᱾ ᱟᱫᱚ ᱚᱱᱟᱨᱮ ᱧᱩᱛᱩᱢ ᱧᱮᱞ ᱛᱮᱜᱮ ᱤᱧ ᱫᱚᱧ ᱠᱚᱱᱯᱷᱟᱨᱢ ᱮᱱᱟ᱾ ᱟᱫᱚ ᱛᱟᱨᱯᱚᱨᱮ ᱟᱢ ᱪᱮᱫ ᱞᱮᱠᱟ ᱱᱟᱦᱟᱜ ᱚᱱᱟ ᱫᱚ ᱵᱟᱹᱧ ᱵᱟᱲᱟᱭᱟ᱾ ᱦᱮᱸ, ᱛᱟᱨ ᱢᱟᱱᱮ? ᱪᱮᱱᱮᱞ ᱨᱮᱭᱟᱜ ᱡᱟᱦᱟᱸ ᱧᱩᱛᱩᱢ, ᱦᱟᱱᱟ ᱟᱨ ᱢᱤᱫᱴᱟᱝ ᱡᱟᱦᱟᱸ, ᱦᱮᱸ, ᱦᱮᱸ᱾ ᱚᱱᱟ ᱨᱮᱱᱟᱜ ᱧᱩᱛᱩᱢ ᱧᱮᱞ ᱛᱤᱧ ᱠᱚᱱᱯᱷᱟᱨᱢ ᱮᱱᱟ ᱵᱟᱝᱢᱟ ᱟᱢ ᱫᱚ ᱚᱠᱟ ᱥᱟᱯᱳᱨᱴ ᱨᱮ ᱢᱟᱱᱮ ᱠᱟᱱᱟᱢ ᱟᱨ ᱪᱮᱫ᱾ ᱚ᱾ ᱛᱟᱨᱯᱚᱨᱮ ᱧᱩᱛᱩᱢ ᱧᱮᱞ ᱠᱟᱛᱮ ᱚᱱᱟ ᱫᱚᱧ ᱢᱚᱱᱮ ᱠᱮᱫᱟ, ᱛᱟᱨᱯᱚᱨᱮ ᱪᱮᱫ ᱠᱟᱱᱟ ᱵᱟᱝ ᱠᱟᱱᱟ ᱚᱱᱟ ᱫᱚ ᱦᱟᱸᱜ ᱵᱟᱹᱧ ᱵᱟᱲᱟᱭᱟ᱾ ᱚ, ᱦᱮᱸ ᱛᱚ᱾ ᱟᱪᱪᱷᱟ, ᱟᱢᱟᱜ ᱟᱹᱛᱩ ᱫᱚ ᱚᱠᱟᱨᱮ? ᱟᱞᱮ ᱫᱚ ᱱᱚᱣᱟ ᱵᱟᱸᱠᱩᱲᱟ, ᱠᱷᱟᱛᱲᱟ᱾ ᱠᱷᱟᱛᱲᱟ ᱨᱮᱱ? ᱦᱮᱸ᱾ ᱚ, ᱟᱪᱪᱷᱟ, ᱟᱪᱪᱷᱟ᱾ ᱟᱨ ᱟᱵᱮᱱ ᱫᱚ? ᱤᱧ ᱱᱚᱰᱮ ᱟᱡᱚᱫᱤᱭᱟᱹ ᱵᱩᱨᱩ᱾ ᱚ, ᱵᱟᱸᱠᱩᱲᱟ ᱯᱟᱨᱚᱢ ᱦᱟᱱᱟ ᱫᱷᱟᱨᱮ ᱵᱟ? ᱵᱟᱸᱠᱩᱲᱟ ᱢᱟ ᱟᱹᱰᱤ ᱦᱟᱱᱛᱮ ᱨᱮᱜᱮ᱾ ᱥᱟᱺᱜᱤᱧ ᱧᱚᱜ ᱜᱮᱭᱟ᱾ ᱦᱳᱭ, ᱱᱚᱛᱮ ᱯᱩᱨᱩᱞᱤᱭᱟᱹ ᱠᱚᱫᱚ ᱵᱟᱢ ᱦᱮᱡ ᱟᱠᱟᱱᱟ ᱛᱚ? ᱪᱟᱞᱟᱣ ᱦᱩᱭ ᱠᱟᱱᱟ ᱚᱱᱛᱮ᱾ ᱛᱟᱦᱚᱞᱮ ᱯᱩᱨᱩᱞᱤᱭᱟᱹ ᱠᱷᱚᱡ ᱱᱚᱛᱮ ᱜᱮ᱾ ᱚ᱾ ᱤᱭᱟᱹ ᱠᱚ ᱵᱟᱢ ᱵᱟᱰᱟᱭ ᱜᱮᱭᱟ, ᱟᱲᱥᱟ ᱠᱚ? ᱚ᱾ ᱱᱚᱰᱮ ᱟᱡᱚᱫᱤᱭᱟᱹ ᱵᱩᱨᱩ᱾ ᱚ, ᱚᱱᱛᱮ ᱟᱡᱚᱫᱤᱭᱟᱹ ᱵᱩᱨᱩ ᱚᱱᱛᱮ ᱪᱟᱞᱟᱣ ᱫᱚ ᱪᱟᱞᱟᱣ ᱦᱩᱭ ᱠᱟᱱᱟ ᱚᱱᱛᱮ᱾ ᱚᱱᱛᱮ ᱯᱮᱲᱟ ᱠᱚ ᱢᱮᱱᱟᱜ ᱠᱚᱣᱟ᱾ ᱚᱠᱟᱨᱮ? ᱚᱱᱛᱮ ᱟᱹᱛᱩ ᱧᱩᱛᱩᱢ ᱠᱚᱫᱚ ᱪᱮᱫ ᱪᱚᱝ, ᱵᱟᱯᱞᱟ ᱚᱲᱟᱜ ᱢᱤᱫ ᱫᱷᱟᱣ ᱞᱮ ᱥᱮᱱ ᱞᱮᱱ ᱛᱟᱦᱮᱸᱫ ᱚᱱᱛᱮ᱾ ᱚ ᱦᱚᱸ᱾ ᱟᱨ ᱯᱩᱨᱩᱞᱤᱭᱟᱹ ᱥᱮᱫ ᱫᱚ ᱚᱱᱛᱮ ᱫᱚ ᱵᱳᱫᱤᱢᱩᱱᱤ ᱞᱮ ᱟᱹᱜᱩ ᱠᱮᱫᱮᱭᱟ ᱛᱚ᱾ ᱟᱪᱪᱷᱟ, ᱟᱪᱪᱷᱟ᱾ ᱟᱞᱮ ᱵᱳᱫᱤᱢᱩᱱᱤ ᱜᱮ᱾ ᱟᱨ ᱤᱧ ᱦᱚᱸ ᱢᱤᱫᱴᱤᱡ ᱵᱟᱨᱭᱟ ᱟᱢᱟᱜ ᱤᱭᱟᱹᱧ ᱧᱮᱞ ᱜᱮᱭᱟ, ᱵᱟᱝ ᱢᱮᱱᱛᱮ ᱫᱚ ᱵᱟᱝ, ᱚᱱᱟ ᱥᱟᱶᱛᱟ ᱤᱭᱟᱹ ᱠᱷᱚᱡ, ᱥᱟᱱᱛᱟᱲ ᱥᱟᱶᱛᱟ ᱠᱷᱚᱡ᱾ ᱚ᱾ ᱟᱫᱚ ᱵᱟᱹᱧ ᱠᱚᱱᱯᱷᱟᱨᱢ ᱞᱮᱫᱟ ᱡᱮ ᱱᱚᱣᱟᱴᱟᱜ ᱪᱮᱱᱮᱞ ᱦᱚᱸ ᱟᱢᱟᱜ ᱠᱟᱱᱟ ᱢᱮᱱᱛᱮ, ᱚᱱᱟ ᱤᱭᱟᱹ ᱥᱟᱹᱨᱤ ᱫᱷᱚᱨᱚᱢ ᱠᱩᱱᱟᱹᱢᱤ ᱴᱟᱝ᱾ ᱚ᱾ ᱟᱫᱚ ᱱᱤᱛᱚᱜ ᱦᱚᱴᱟᱛ ᱜᱤᱧ ᱧᱮᱞ ᱮᱫᱟ, ᱢᱟᱱᱮ, ᱮᱴᱟᱜ ᱵᱷᱤᱰᱤᱭᱳ ᱥᱟᱢᱟᱝ ᱨᱮ ᱦᱮᱡ ᱮᱱᱟ, ᱦᱮᱸ᱾ ᱦᱮᱸ᱾ ᱟᱫᱚ ᱠᱷᱟᱱ ᱩᱱᱤ ᱫᱚ ᱟᱢᱨᱮᱱ ᱵᱟᱹᱦᱩ ᱥᱮ ᱚᱠᱚᱭ ᱠᱟᱱᱟᱭ ᱵᱟᱹᱧ ᱵᱟᱲᱟᱭᱟ ᱦᱟᱸᱜ᱾ ᱦᱮᱸ, ᱦᱮᱸ᱾ ᱩᱱᱤ ᱟᱨ ᱟᱢ ᱫᱟᱠᱟ ᱵᱮᱱ ᱡᱚᱡᱚᱢ ᱠᱟᱱᱟ᱾ ᱚ᱾ ᱟᱫᱚᱧ ᱢᱮᱱᱫᱟ, ᱟᱢ ᱫᱚ ᱠᱩᱴᱩ ᱜᱮᱭᱟᱢ ᱡᱟᱹᱱᱤᱡ ᱠᱷᱟᱱ᱾ ᱵᱷᱤᱰᱤᱭᱳ ᱠᱟᱫᱟᱭ ᱵᱟᱹᱦᱩ ᱜᱮ᱾ ᱦᱮᱸ, ᱦᱮᱸ, ᱦᱮᱸ᱾ ᱟᱫᱚᱧ ᱢᱮᱱᱫᱟ, ᱱᱩᱭ ᱢᱟ ᱥᱟᱱᱛᱟᱲ ᱥᱟᱶᱛᱟ ᱢᱮᱱᱛᱮ ᱱᱚᱣᱟ ᱨᱮ ᱨᱚᱲ ᱵᱟᱲᱟᱭᱟ᱾ ᱛᱟᱦᱞᱮ ᱱᱚᱣᱟ ᱫᱚ ᱯᱟᱞᱮᱱ ᱟᱨ ᱢᱤᱫᱴᱟᱝ ᱪᱮᱱᱮᱞ ᱠᱟᱱᱟ᱾ ᱦᱮᱸ᱾ ᱟᱫᱚᱧ ᱵᱚᱞᱚᱭᱮᱱᱟ ᱠᱟᱹᱴᱤᱡ ᱰᱤᱥᱠᱨᱤᱯᱥᱚᱱ ᱨᱮ, ᱚᱸᱰᱮᱧ ᱧᱮᱞ ᱠᱮᱫᱟ ᱱᱟᱢᱵᱟᱨ ᱢᱮᱱᱟᱜᱼᱟ᱾ ᱦᱮᱸ᱾ ᱟᱫᱚ ᱚᱱᱟᱛᱤᱧ ᱯᱷᱳᱱ ᱠᱮᱫᱟ᱾ ᱚ᱾ ᱫᱚᱨᱠᱟᱨ ᱦᱩᱭᱩᱜᱼᱟ ᱛᱚ, ᱟᱫᱚ᱾ ᱦᱮᱸ ᱛᱚ, ᱫᱚᱨᱠᱟᱨ ᱫᱚ ᱦᱩᱭᱩᱜ ᱜᱮᱭᱟ ᱡᱚᱛᱚ ᱦᱚᱲᱟᱜ ᱜᱮ᱾ ᱟᱹᱞᱤᱧᱟᱜ ᱦᱚᱸ ᱫᱚᱨᱠᱟᱨ ᱦᱩᱭᱩᱜ ᱜᱮᱭᱟ᱾ ᱵᱷᱤᱰᱤᱭᱳ ᱠᱚᱫᱚ ᱵᱟᱢ ᱵᱮᱱᱟᱣ ᱠᱟᱫᱟ ᱛᱮᱦᱮᱧ ᱫᱚ? ᱵᱷᱤᱰᱤᱭᱳ ᱠᱚ? ᱱᱟᱣᱟ ᱵᱷᱤᱰᱤᱭᱳ? ᱵᱟᱝ ᱜᱮ, ᱦᱚᱞᱟ ᱠᱷᱚᱡ ᱵᱟᱝ ᱵᱮᱱᱟᱣ ᱦᱩᱭ ᱠᱟᱱᱟ᱾ ᱚ᱾ ᱦᱮᱸ ᱛᱚ᱾ ᱵᱷᱟᱜᱮ ᱜᱮ᱾ ᱟᱫᱚ ᱟᱢ ᱦᱚᱸᱧ ᱧᱮᱞᱮᱫ ᱢᱮᱭᱟ, ᱵᱮᱱᱟᱣ ᱫᱚᱢ ᱵᱮᱱᱟᱣ ᱵᱟᱲᱟᱭᱮᱫ ᱜᱮᱭᱟ᱾ ᱟᱫᱚ ᱠᱟᱹᱴᱤᱡ ᱡᱚᱵᱚᱨᱡᱚᱥ ᱵᱮᱱᱟᱣ ᱢᱮ᱾ ᱵᱮᱱᱟᱣ ᱦᱩᱭᱩᱜᱼᱟ, ᱟᱫᱚ ᱦᱟᱸᱜ ᱥᱚᱢᱚᱭ ᱠᱚ ᱵᱟᱝ ᱧᱟᱢ ᱠᱟᱱ ᱫᱚ, ᱟᱫᱚ ᱵᱮᱱᱟᱣ ᱦᱩᱭᱩᱜᱼᱟ ᱟᱫᱚ ᱨᱟᱱᱤᱝ ᱦᱟᱸᱜ᱾ ᱪᱮᱫ ᱮᱢ ᱠᱟᱹᱢᱤ ᱵᱟᱲᱟᱭᱮᱫᱟ? ᱠᱟᱹᱢᱤ ᱛᱚ ᱱᱚᱰᱮ ᱠᱟᱨᱠᱷᱟᱱᱟ ᱨᱮ ᱠᱟᱹᱢᱤ ᱦᱩᱭᱩᱜᱼᱟ, ᱜᱮᱨᱮᱡᱤ ᱠᱟᱨᱠᱷᱟᱱᱟ ᱟᱞᱮ ᱥᱩᱨ ᱨᱮᱜᱮ ᱢᱮᱱᱟᱜᱼᱟ, ᱟᱞᱮ ᱟᱹᱛᱩ ᱨᱮᱜᱮ᱾ ᱟᱯᱮ ᱟᱹᱛᱩ ᱥᱩᱨ ᱨᱮᱜᱮ? ᱦᱮᱸ, ᱟᱹᱛᱩ ᱨᱮᱜᱮ ᱢᱮᱱᱟᱜᱼᱟ ᱜᱮᱧᱡᱤ ᱠᱟᱨᱠᱷᱟᱱᱟ᱾ ᱚᱱᱟ ᱫᱚ ᱪᱮᱫ ᱨᱮᱭᱟᱜ ᱠᱟᱨᱠᱷᱟᱱᱟ ᱠᱟᱱᱟ? ᱜᱮᱧᱡᱤ, ᱜᱮᱧᱡᱤ, ᱠᱟᱹᱴᱤᱡ ᱜᱤᱫᱽᱨᱟᱹ᱾ ᱜᱮᱧᱡᱤ? ᱦᱮᱸ᱾ ᱚ᱾ ᱚᱸᱰᱮ ᱜᱮ ᱠᱟᱹᱢᱤ ᱵᱟᱲᱟᱭ ᱦᱩᱭᱩᱜ ᱠᱟᱱᱟ᱾ ᱟᱪᱪᱷᱟ᱾ ᱡᱚᱛᱚ ᱥᱮᱫ ᱜᱮ ᱧᱮᱞ ᱦᱩᱭᱩᱜᱼᱟ, ᱥᱚᱝᱥᱟᱨ ᱛᱚ ᱧᱮᱞ ᱦᱩᱭᱩᱜᱼᱟ᱾ ᱦᱮᱸ᱾ ᱚᱱᱮ ᱚᱱᱠᱟ᱾ ᱟᱵᱮᱱ ᱫᱚ ᱪᱮᱫ ᱵᱮᱱ ᱠᱟᱹᱢᱤᱭᱟ? ᱟᱹᱞᱤᱧ ᱫᱚ ᱱᱤᱛᱚᱜ ᱫᱚ ᱪᱮᱫ ᱦᱚᱸ ᱵᱟᱹᱞᱤᱧ ᱠᱟᱹᱢᱤᱭᱟ, ᱚᱲᱟᱜ ᱠᱚᱨᱮ ᱜᱮ, ᱢᱟᱱᱮ ᱪᱮᱫ, ᱪᱟᱥᱵᱟᱥ ᱠᱚᱨᱮ ᱜᱮ᱾ ᱱᱤᱛᱚᱜ ᱡᱮᱢᱚᱱ ᱛᱚᱨᱢᱩᱡᱽ ᱠᱚ ᱨᱚᱦᱚᱭ ᱦᱩᱭ ᱠᱟᱱᱟ᱾ ᱚ, ᱪᱟᱥ ᱵᱷᱟᱜᱮ ᱜᱮ ᱦᱩᱭᱩᱜᱼᱟ ᱚᱱᱛᱮ ᱫᱚ ᱵᱟᱝ? ᱦᱮᱸ᱾ ᱛᱚᱨᱢᱩᱡᱽ ᱠᱚ ᱨᱚᱦᱚᱭ ᱦᱩᱭ ᱠᱟᱱᱟ, ᱚᱱᱟ ᱠᱚᱨᱮ ᱜᱮ ᱵᱮᱥᱛᱚ ᱛᱟᱦᱮᱱ ᱦᱩᱭᱩᱜᱼᱟ᱾ ᱠᱚᱭᱮᱠ ᱫᱤᱱ ᱠᱷᱚᱱ ᱵᱮᱥᱛᱚ ᱦᱤᱱᱟᱹᱧᱟ, ᱚᱱᱟ ᱠᱷᱟᱹᱛᱤᱨ ᱵᱷᱤᱰᱤᱭᱳ ᱦᱚᱸ ᱵᱟᱹᱧ ᱵᱮᱱᱟᱣ ᱠᱟᱫᱟ 2-3 ᱫᱤᱱ ᱫᱚ᱾ ᱚ᱾ ᱟᱫᱚ ᱟᱞᱮ ᱱᱚᱛᱮ ᱫᱚ ᱚᱱᱠᱟ ᱞᱮᱠᱟ ᱫᱟᱜ ᱦᱚᱸ ᱛᱚ ᱵᱟᱭ ᱧᱟᱢᱟ ᱛᱚ, ᱥᱮ ᱥᱮᱨᱢᱟ ᱫᱟᱜ ᱪᱷᱟᱲᱟ ᱫᱚ᱾ ᱚ ᱦᱚᱸ᱾ ᱚᱱᱟ ᱠᱷᱟᱹᱛᱤᱨ ᱜᱮ ᱟᱫᱚ ᱪᱟᱥᱵᱟᱥ ᱫᱚ ᱚᱱᱠᱟ ᱞᱮᱠᱟ ᱫᱚ ᱥᱮᱨᱢᱟ ᱜᱮ ᱦᱩᱭᱩᱜᱼᱟ᱾ ᱛᱟᱨᱯᱚᱨ ᱛᱩᱲᱤ ᱠᱚᱞᱮ ᱪᱟᱥᱟ᱾ ᱜᱟᱰᱟ ᱠᱚ ᱵᱟᱹᱱᱩᱜ ᱜᱮᱭᱟ, ᱜᱟᱰᱟ ᱠᱚ? ᱜᱟᱰᱟ ᱫᱚ ᱢᱮᱱᱟᱜ ᱫᱚ ᱢᱮᱱᱟᱜᱼᱟ, ᱚᱱᱟ ᱫᱚ ᱵᱟᱝ ᱛᱟᱦᱮᱱᱟ ᱛᱚ᱾ ᱚ᱾ ᱟᱞᱮ ᱥᱮᱫ ᱫᱚ ᱜᱟᱰᱟ ᱢᱮᱱᱟᱜᱼᱟ, ᱟᱫᱚ ᱜᱟᱰᱟ ᱨᱮᱫᱚ ᱥᱤᱛᱩᱝ ᱫᱤᱱ ᱦᱚᱸ ᱫᱟᱜ ᱟᱹᱛᱩᱜ ᱜᱮᱭᱟ, ᱛᱷᱚᱲᱟ ᱛᱷᱚᱲᱟ, ᱢᱟᱱᱮ ᱫᱚᱢᱮ ᱫᱚ ᱵᱟᱝ ᱨᱮᱦᱚᱸ᱾ ᱚ᱾ ᱚᱱᱟᱜᱮ ᱛᱚᱞ ᱠᱟᱜ ᱞᱮᱠᱷᱟᱱ ᱫᱚ ᱫᱟᱜ ᱫᱚ ᱯᱩᱨᱟ ᱡᱟ ᱡᱚᱢᱟᱜᱼᱟ᱾ ᱚ, ᱟᱫᱚ ᱢᱟᱱᱮ ᱜᱟᱰᱟ ᱫᱚ ᱢᱮᱱᱟᱜᱼᱟ, ᱠᱤᱱᱛᱩ ᱟᱹᱰᱤ ᱥᱟᱺᱜᱤᱧ ᱨᱮ ᱵᱟᱹᱭᱦᱟᱹᱲ ᱠᱷᱚᱱᱟᱜ ᱫᱚ᱾ ᱚ᱾ ᱟᱨ ᱵᱟᱹᱭᱦᱟᱹᱲ ᱫᱚ ᱱᱚᱛᱮ ᱛᱟᱦᱮᱱᱟ, ᱛᱚ ᱯᱨᱟᱭ ᱠᱷᱟᱪᱮ ᱥᱟᱺᱜᱤᱧ ᱜᱟᱰᱟ ᱫᱚ᱾ ᱚᱠᱚᱭᱟᱜ ᱦᱚᱸ ᱜᱟᱰᱟ ᱫᱚ ᱥᱩᱨ ᱨᱮᱫᱚ ᱵᱟᱹᱱᱩᱜᱼᱟ, ᱟᱨ ᱵᱟᱠᱷᱟᱡ ᱫᱚ ᱦᱚᱲ ᱠᱚᱣᱟᱜ ᱢᱮᱱᱟᱜ ᱜᱮᱭᱟ᱾ ᱦᱮᱸ᱾ ᱟᱞᱮᱭᱟᱜ ᱦᱚᱸ ᱢᱚᱴᱟᱢᱩᱴᱤ ᱦᱩᱭᱩᱜ ᱜᱮᱭᱟ 1-1.5 ᱠᱤᱞᱳᱢᱤᱴᱟᱨ ᱥᱟᱺᱜᱤᱧ ᱨᱮ᱾ ᱚ, ᱩᱱᱟᱹᱜ ᱠᱷᱟᱪᱮ ᱥᱟᱺᱜᱤᱧ ᱛᱚ ᱛᱟᱦᱚᱞᱮ᱾ ᱦᱩᱸ, ᱚᱸᱰᱮ ᱜᱮ ᱥᱮᱱ ᱠᱟᱛᱮ ᱨᱚᱦᱚᱭ ᱦᱩᱭᱩᱜ ᱛᱟᱦᱮᱱᱟ᱾ ᱚ᱾ ᱚᱸᱰᱮ ᱜᱮ ᱠᱩᱢᱵᱟ ᱵᱮᱱᱟᱣ ᱠᱟᱫᱟ᱾ ᱚ, ᱜᱟᱰᱟ ᱥᱩᱨ ᱨᱮᱜᱮ ᱵᱟᱝ? ᱦᱩᱸ, ᱠᱩᱢᱵᱟ ᱵᱮᱱᱟᱣ ᱠᱟᱫᱟ, ᱚᱸᱰᱮ ᱜᱮ ᱛᱟᱦᱮᱱ ᱦᱩᱭᱩᱜᱼᱟ ᱠᱩᱢᱵᱟ ᱨᱮ᱾ ᱚᱱᱛᱮ ᱨᱮᱜᱮ ᱠᱷᱮᱛ ᱠᱚ ᱢᱮᱱᱟᱜᱼᱟ? ᱦᱩᱸ, ᱦᱩᱸ᱾ ᱚ᱾ ᱟᱨ ᱚᱲᱟᱜ ᱠᱷᱚᱱ ᱤᱭᱟᱹ ᱫᱚ ᱤᱫᱤ ᱠᱟᱫᱟ, ᱪᱮᱫ ᱠᱚ ᱢᱮᱱᱟ, ᱠᱟᱨᱮᱱᱴ᱾ ᱚ᱾ ᱴᱩᱞᱩ ᱛᱮ ᱫᱟᱜ ᱨᱟᱠᱟᱵ ᱦᱩᱭᱩᱜᱼᱟ ᱥᱮ᱾ ᱚ᱾ ᱦᱮᱸ ᱛᱚ᱾ ᱦᱚᱸ, ᱚᱱᱠᱟ ᱵᱮᱯᱟᱨ᱾ ᱟᱞᱮ ᱥᱮᱫ ᱫᱚ ᱚᱱᱟ ᱠᱚᱦᱚᱸ ᱵᱟᱹᱱᱩᱜᱼᱟ ᱛᱚ, ᱛᱟᱨᱯᱚᱨᱮ ᱱᱚᱝᱠᱟ ᱥᱮᱞᱚ ᱢᱮᱞᱚ ᱦᱚᱸ ᱵᱟᱹᱱᱩᱜᱼᱟ ᱛᱚ᱾ ᱥᱮᱞᱚ ᱫᱚ ᱦᱟᱱᱮ ᱵᱚᱨᱫᱷᱚᱢᱟᱱ ᱥᱟᱭᱤᱰ ᱚᱱᱛᱮ ᱜᱮ ᱵᱷᱟᱞᱮ ᱢᱮᱱᱟᱜᱼᱟ, ᱵᱮᱥᱤ ᱢᱮᱱᱟᱜᱼᱟ᱾ ᱛᱟᱨᱯᱚᱨ ᱱᱚᱛᱮ ᱤᱭᱟᱹ ᱛᱟᱞᱰᱟᱝᱨᱟ ᱥᱟᱭᱤᱰ᱾ ᱦᱩᱸ, ᱦᱩᱸ, ᱦᱩᱸ᱾ ᱚᱱᱛᱮ ᱫᱚ ᱥᱮᱞᱚ ᱠᱚᱦᱚᱸ ᱵᱟᱹᱱᱩᱜᱼᱟ᱾ ᱛᱟᱦᱚᱞᱮ ᱟᱢ ᱫᱚ ᱠᱷᱟᱛᱲᱟ ᱨᱮᱱ ᱠᱟᱱᱟᱢ, ᱦᱮᱸ? ᱦᱮᱸ᱾ ᱛᱟᱦᱚᱞᱮ ᱠᱷᱟᱛᱲᱟ ᱫᱚ ᱪᱮᱫ ᱠᱟᱱᱟ? ᱛᱷᱟᱱᱟ? ᱠᱷᱟᱛᱲᱟ ᱛᱷᱟᱱᱟ ᱠᱟᱱᱟ, BDO office, block ᱢᱚᱞᱚᱠ ᱡᱚᱛᱚ ᱢᱮᱱᱟᱜᱼᱟ ᱚᱸᱰᱮ ᱜᱮ, ᱦᱟᱥᱯᱟᱛᱟᱞ ᱠᱚ ᱡᱚᱛᱚ ᱜᱮ᱾ ᱟᱫᱟᱞᱚᱛ ᱠᱚ᱾ ᱡᱟᱭᱦᱳᱠ, ᱦᱟᱯᱮᱱ ᱫᱤᱱ ᱟᱯᱮ ᱥᱮᱫ ᱥᱮᱱᱚᱜ ᱦᱩᱭᱩᱜ ᱜᱮᱭᱟ ᱦᱟᱸᱜ, ᱡᱮᱨᱚᱠᱚᱢ ᱵᱩᱡᱩᱜ ᱠᱟᱱᱟ᱾ ᱦᱮᱸ, ᱦᱤᱡᱩᱜ ᱯᱮ ᱱᱚᱛᱮ᱾ ᱦᱮᱸ? ᱛᱚ ᱵᱷᱟᱜᱮ ᱜᱮ ᱦᱟᱱᱟ ᱡᱟᱭᱜᱟ ᱱᱚᱣᱟ ᱠᱚ᱾ ᱵᱮᱯᱟᱨ ᱛᱮ᱾ ᱦᱮᱸ? ᱱᱤᱛᱚᱜ ᱡᱮᱨᱚᱠᱚᱢ ᱧᱮᱞᱚᱜ ᱠᱟᱱᱟ ᱡᱮ ᱵᱟᱫᱽᱫᱷᱚ ᱦᱟᱸᱜ ᱢᱤᱫ ᱫᱤᱱ ᱫᱚ ᱵᱟᱝ ᱢᱤᱫ ᱫᱤᱱ ᱚᱱᱛᱮ ᱥᱮᱱᱚᱜ ᱦᱩᱭᱩᱜ ᱜᱮᱭᱟ, ᱡᱮᱨᱚᱠᱚᱢ ᱧᱮᱞᱚᱜ ᱠᱟᱱᱟ ᱱᱤᱛᱚᱜ ᱫᱮᱥ ᱫᱩᱱᱤᱭᱟᱹ ᱨᱮ᱾ ᱦᱮᱸ᱾ ᱥᱮᱱᱚᱜ ᱛᱚ ᱦᱩᱭᱩᱜ ᱜᱮᱭᱟ ᱦᱟᱸᱜ ᱢᱤᱫ ᱫᱤᱱ, ᱡᱟᱦᱟᱱᱟᱜ ᱵᱟᱝ ᱡᱟᱦᱟᱱᱟᱜ ᱨᱮᱜᱮ᱾ ᱦᱮᱸ, ᱱᱚᱛᱮ ᱨᱮ ᱢᱤᱴᱤᱝ ᱢᱤᱪᱷᱤᱞ ᱠᱚᱦᱚᱸ ᱦᱩᱭ ᱫᱚ ᱦᱩᱭᱩᱜᱼᱟ ᱱᱚᱸᱰᱮ ᱠᱷᱟᱛᱲᱟ ᱨᱮ᱾ ᱦᱩᱸ, ᱦᱩᱸ᱾ ᱵᱷᱟᱜᱮ ᱜᱮ ᱦᱩᱭᱩᱜᱼᱟ᱾ ᱟᱨ ᱚᱱᱛᱮ ᱯᱩᱨᱩᱞᱤᱭᱟᱹ ᱥᱮᱫ ᱫᱚ ᱚᱠᱟᱨᱮ ᱦᱩᱭᱩᱜᱼᱟ? ᱯᱩᱨᱩᱞᱤᱭᱟᱹ ᱫᱚ ᱜᱚᱴᱟ ᱜᱮ ᱦᱩᱭᱩᱜᱼᱟ᱾ ᱤᱱᱟᱹ ᱦᱤᱞᱳᱜ ᱡᱮᱢᱚᱱ ᱟᱞᱮ ᱱᱚᱰᱮ ᱤᱭᱟᱹ ᱨᱮ ᱦᱩᱭᱱᱟ, ᱠᱚᱞᱟᱵᱚᱱᱤ ᱨᱮ᱾ ᱠᱚᱞᱟᱵᱚᱱᱤ ᱵᱟᱝ? ᱦᱩᱸ, ᱵᱟᱲᱟᱭ ᱜᱮᱭᱟᱢ ᱥᱮ? ᱦᱮᱸ, ᱦᱮᱸ᱾ ᱦᱩᱸ᱾ ᱠᱚᱞᱟᱵᱚᱱᱤ ᱚᱱᱟ, ᱚᱸᱰᱮ ᱜᱮ ᱢᱟᱨᱟᱝ ᱡᱟᱭᱜᱟ ᱫᱚ ᱢᱮᱱᱟᱜᱼᱟ ᱵᱟᱝ? ᱦᱩᱭ ᱞᱮᱠᱟᱱᱟᱜ ᱫᱚ? ᱵᱤᱥᱟᱞ ᱢᱟᱨᱟᱝ, ᱵᱤᱥᱟᱞ ᱢᱟᱨᱟᱝ᱾ ᱚ᱾ ᱦᱮᱸ ᱛᱚ, ᱟᱞᱮ ᱫᱚ ᱱᱚᱛᱮ ᱵᱟᱸᱠᱩᱲᱟ ᱨᱮᱦᱚᱸ ᱦᱩᱭᱩᱜᱼᱟ, ᱱᱚᱛᱮ ᱠᱷᱟᱛᱲᱟ ᱨᱮᱦᱚᱸ ᱦᱩᱭᱩᱜ ᱜᱮᱭᱟ᱾ ᱨᱟᱭᱯᱩᱨ, ᱵᱤᱯᱞᱚᱵ ᱥᱚᱨᱮᱱ ᱦᱮᱡ ᱞᱮᱱᱟ ᱥᱮ? ᱦᱮᱸ? ᱵᱤᱯᱞᱚᱵ ᱥᱚᱨᱮᱱ ᱦᱮᱡ ᱞᱮᱱᱟ ᱥᱮ? ᱦᱮᱸ᱾ ᱩᱱᱤ ᱢᱮᱱᱫᱟ ᱥᱮᱨᱚᱠᱚᱢ ᱡᱟᱭᱜᱟ ᱢᱮᱱᱟᱜᱼᱟ, ᱚᱱᱟ ᱵᱩᱨᱩ ᱫᱷᱟᱨᱮ ᱨᱮᱜᱮ, ᱵᱩᱨᱩ ᱞᱟᱛᱟᱨ ᱨᱮ᱾ ᱚ, ᱟᱡᱚᱫᱤᱭᱟᱹ ᱵᱩᱨᱩ ᱞᱟᱛᱟᱨ ᱨᱮ? ᱦᱩᱸ, ᱦᱩᱸ᱾ ᱯᱩᱨᱟᱹ ᱢᱟᱨᱟᱝ ᱡᱟᱭᱜᱟ᱾ ᱚ᱾ ᱦᱮᱸ ᱛᱚ᱾ ᱪᱟᱞᱟᱜ ᱦᱩᱭᱩᱜᱼᱟ ᱢᱤᱫ ᱫᱤᱱ, ᱟᱞᱮ ᱫᱚᱞᱮ ᱪᱟᱞᱟᱜ ᱠᱟᱱ ᱛᱟᱦᱮᱸᱫ, ᱱᱮᱛᱟᱨ ᱜᱮ ᱛᱚ ᱪᱟᱞᱟᱣ ᱵᱟᱝ ᱦᱩᱭ ᱠᱟᱱᱟ ᱦᱟᱯᱮ ᱠᱤᱪᱷᱩ ᱫᱤᱱ᱾ ᱮᱠᱷᱚᱱ ᱫᱚ ᱜᱚᱴᱟ ᱜᱮ ᱪᱟᱞᱟᱣ ᱵᱟᱲᱟᱜ ᱦᱩᱭᱩᱜᱼᱟ᱾ ᱨᱟᱱᱤᱵᱟᱸᱫᱷ, ᱨᱟᱭᱯᱩᱨ, ᱵᱟᱸᱠᱩᱲᱟ, ᱠᱷᱟᱛᱲᱟ, ᱜᱚᱴᱟ ᱜᱮ᱾ ᱛᱚ ᱞᱟᱭᱤᱵᱷ ᱥᱴᱨᱤᱢᱤᱝ ᱠᱚᱨᱮ ᱫᱚᱢ ᱦᱮᱡ ᱵᱟᱲᱟᱜᱼᱟ ᱥᱮ ᱵᱟᱝ? ᱦᱮᱸ, ᱞᱟᱭᱤᱵᱷ ᱥᱴᱨᱤᱢ? ᱦᱩᱸ᱾ ᱞᱟᱭᱤᱵᱷ ᱥᱴᱨᱤᱢ ᱫᱚ ᱵᱟᱝ ᱦᱮᱡ ᱦᱩᱭ ᱠᱟᱱᱟ ᱱᱚᱣᱟ ᱤᱭᱟᱹ ᱨᱮᱫᱚ, ᱦᱟᱱᱟᱴᱟᱜ ᱨᱮᱫᱚ, ᱥᱟᱱᱛᱟᱲ ᱥᱟᱶᱛᱟ ᱨᱮᱫᱚ᱾ ᱱᱚᱣᱟᱴᱟᱜ ᱨᱮᱫᱚ ᱦᱮᱡ ᱵᱟᱲᱟ ᱦᱩᱭ ᱠᱟᱱᱟ, ᱱᱚᱣᱟ ᱵᱷᱞᱚᱜ ᱪᱮᱱᱮᱞ ᱨᱮᱫᱚ᱾ ᱦᱩᱸ᱾ ᱵᱟᱝ ᱢᱤᱛᱟᱹᱧ ᱚᱱᱠᱟ ᱡᱟᱦᱟᱱᱟᱜ, ᱚᱱᱠᱟ ᱢᱤᱫ ᱫᱤᱱ ᱞᱟᱭᱤᱵᱷ ᱨᱤᱧ ᱟᱹᱜᱩ ᱢᱮᱭᱟ, ᱛᱚ ᱦᱤᱡᱩᱜ ᱟᱢ ᱥᱮ ᱵᱟᱝ? ᱦᱮᱸ, ᱛᱤᱥᱚᱜ? ᱡᱟᱦᱟᱸ ᱛᱤᱥ ᱜᱮ ᱫᱚᱨᱠᱟᱨ ᱦᱩᱭ ᱞᱮᱱᱠᱷᱟᱱ᱾ ᱫᱚᱨᱠᱟᱨ ᱦᱩᱭ ᱞᱮᱱᱠᱷᱟᱱ ᱫᱚ ᱪᱟᱞᱟᱜ ᱦᱩᱭᱩᱜᱼᱟ, ᱟᱫᱚ ᱦᱤᱡᱩᱜ ᱦᱩᱭᱩᱜᱼᱟ ᱩᱱ ᱫᱚ ᱦᱟᱸᱜ᱾ ᱚᱱᱠᱟ ᱞᱮᱠᱟ ᱚᱱᱟᱜᱮ, ᱛᱚᱵᱮ ᱠᱷᱟᱱ ᱡᱟᱦᱟᱸ ᱛᱤᱥᱚᱜ ᱡᱟᱦᱟᱱᱟᱜ ᱫᱚᱨᱠᱟᱨ ᱠᱚ ᱤᱫᱤ ᱠᱟᱛᱮ ᱩᱱ ᱫᱚ ᱞᱤᱝᱠ ᱤᱧ ᱠᱩᱞ ᱟᱢᱟ ᱛᱚᱵᱮ ᱠᱷᱟᱱ᱾ ᱦᱮᱸ᱾ ᱱᱤᱥᱪᱳᱭ, ᱛᱚᱠᱷᱚᱱ ᱪᱟᱞᱟᱜ ᱦᱩᱭᱩᱜᱼᱟ᱾ ᱛᱚ ᱴᱟᱭᱤᱢ ᱧᱟᱢᱚᱜᱼᱟ ᱥᱮ ᱵᱟᱝ ᱧᱟᱢᱚᱜᱼᱟ, ᱚᱱᱟ ᱜᱮ ᱦᱩᱭᱩᱜ ᱠᱟᱱᱟ ᱠᱟᱛᱷᱟ ᱫᱚ᱾ ᱵᱟᱝ, ᱟᱫᱚ ᱴᱟᱭᱤᱢ ᱛᱟᱦᱮᱱ ᱠᱷᱟᱱ ᱧᱤᱫᱟᱹ ᱵᱮᱲᱟ ᱫᱚ ᱪᱮᱫ ᱫᱟᱠᱟ ᱜᱮᱢ, ᱢᱟᱱᱮ ᱪᱮᱫ ᱤᱧ ᱢᱮᱱᱟ, ᱧᱤᱫᱟᱹ ᱵᱮᱲᱟ ᱫᱚ ᱯᱷᱨᱤ ᱜᱮᱢ ᱛᱟᱦᱮᱱᱟ ᱥᱮ? ᱯᱷᱨᱤ ᱳᱭ 9ᱴᱟ ᱥᱮᱫ᱾ ᱦᱳᱭ, ᱛᱚ ᱚᱱᱟ 9ᱴᱟ ᱥᱮᱫ ᱫᱚ 8:30 9ᱴᱟ ᱢᱚᱫᱽᱫᱷᱮ ᱨᱮ ᱤᱧ ᱫᱚ ᱞᱤᱝᱠ ᱤᱧ ᱠᱩᱞ ᱟᱢᱟ᱾ ᱦᱮᱸ᱾ ᱤᱱᱟᱹᱜᱮ ᱫᱚᱨᱠᱟᱨ ᱦᱩᱭ ᱞᱮᱱᱠᱷᱟᱱ, ᱱᱤᱛᱚᱜ ᱫᱚ ᱦᱟᱸᱜ ᱫᱚᱨᱠᱟᱨ ᱠᱚᱫᱚ ᱱᱤᱛᱚᱜ ᱵᱟᱹᱱᱩᱜ ᱜᱮᱭᱟ᱾ ᱦᱮᱸ ᱛᱚ᱾ ᱛᱚᱠᱷᱚᱱ ᱫᱚ ᱪᱟᱞᱟᱜ ᱦᱩᱭᱩᱜᱼᱟ ᱦᱟᱸᱜ᱾ ᱴᱷᱤᱠ ᱜᱮᱭᱟ, ᱛᱚᱵᱮ ᱜᱟᱞᱢᱟᱨᱟᱣ ᱫᱚ ᱚᱱᱠᱟ ᱜᱮ ᱛᱟᱦᱮᱸ ᱠᱟᱱᱟ᱾ ᱦᱮᱸ ᱛᱚ᱾ ᱫᱚᱨᱠᱟᱨ ᱦᱩᱭ ᱞᱮᱱᱠᱷᱟᱱ ᱦᱩᱭᱩᱜᱼᱟ᱾ ᱦᱮᱸ ᱛᱚ, ᱟᱹᱰᱤ ᱪᱮᱦᱨᱟ ᱞᱤᱧ ᱵᱩᱡᱽ ᱠᱮᱫᱟ ᱟᱵᱮᱱᱟᱜ ᱠᱟᱛᱷᱟ ᱠᱚ ᱟᱸᱡᱚᱢ ᱠᱟᱛᱮᱫ᱾ ᱟᱭᱢᱟ ᱟᱭᱢᱟ ᱥᱟᱨᱦᱟᱣ᱾ ᱴᱷᱤᱠ ᱜᱮᱭᱟ, ᱴᱷᱤᱠ᱾ ᱦᱮᱸ ᱛᱚ, ᱢᱟ ᱴᱷᱤᱠ ᱛᱚᱵᱮ, ᱜᱮᱭᱟ᱾ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱛᱚ, ᱱᱚᱝᱠᱟ ᱜᱟᱞᱢᱟᱨᱟᱣ ᱦᱩᱭ ᱞᱮᱱᱟ᱾ ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱥᱟᱱᱟᱢ ᱠᱚᱴᱷᱮᱱ ᱜᱮ ᱥᱟᱨᱦᱟᱣ ᱜᱮ ᱜᱚᱰ ᱡᱚᱦᱟᱨ᱾